ᱡᱚᱦᱟᱨ ᱜᱮ ᱥᱟᱱᱟᱢ ᱠᱚ, ᱟᱨ ᱥᱟᱹᱜᱩᱱ ᱫᱟᱨᱟᱢ ᱛᱮᱦᱮᱧᱟᱜ ᱵᱞᱚᱜ ᱨᱮ᱾ ᱟᱨ ᱛᱮᱦᱮᱧ ᱫᱚ ᱟᱨ ᱢᱤᱫᱴᱟᱝ ᱟᱠᱷᱲᱟ ᱨᱮᱧ ᱦᱮᱡ ᱟᱠᱟᱱᱟ᱾ ᱛᱮᱦᱮᱧ ᱫᱚ ᱠᱚᱵᱤᱛᱟ ᱩᱛᱥᱚᱵ ᱢᱮᱱᱟᱜᱼᱟ᱾ ᱱᱚᱰᱮ ᱫᱚ ᱵᱟᱝᱞᱟ, ᱥᱟᱱᱛᱟᱲᱤ ᱚᱱᱚᱬᱦᱮ ᱯᱟᱲᱦᱟᱣ ᱨᱮᱱᱟᱜ ᱢᱤᱫᱴᱟᱝ ᱟᱠᱷᱲᱟ ᱠᱚ ᱫᱚᱦᱚ ᱟᱠᱟᱫᱟ, ᱣᱟᱨᱞᱰ ᱯᱳᱭᱮᱴᱨᱤ ᱰᱮ ᱞᱟᱥᱟᱲᱦᱮᱫ ᱛᱮ᱾ ᱟᱨ ᱤᱧ ᱫᱚ ᱛᱮᱦᱮᱧ ᱱᱚᱰᱮ ᱱᱮᱣᱛᱟᱧ ᱧᱟᱢ ᱟᱠᱟᱫᱟ ᱥᱟᱱᱛᱟᱲᱤ ᱚᱱᱚᱬᱦᱮ ᱞᱮᱠᱟᱛᱮ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ, ᱚᱱᱚᱬᱦᱮᱧ ᱯᱟᱲᱦᱟᱣᱟ, ᱤᱧᱟᱹᱜ ᱚᱱᱚᱬᱦᱮ ᱠᱚ ᱟᱸᱡᱚᱢᱟ, ᱟᱨ ᱟᱯᱮ ᱦᱚᱸ ᱟᱸᱡᱚᱢᱟᱯᱮ᱾ ᱪᱚᱞᱚ ᱮᱱᱠᱷᱟᱱ ᱦᱚᱞ ᱚᱲᱟᱜ ᱥᱮᱫ ᱵᱚᱱ ᱪᱟᱞᱟᱣ ᱞᱮᱱ ᱜᱮ, ᱚᱱᱚᱬᱦᱮ ᱟᱠᱷᱲᱟ ᱥᱮᱫ᱾ ᱪᱚᱞᱚ ᱮᱱᱠᱷᱟᱱ ᱠᱚᱱᱴᱤᱱᱤᱭᱩ ᱛᱟᱦᱮᱱ ᱛᱟᱵᱚᱱ ᱯᱮ ᱛᱮᱦᱮᱧᱟᱜ ᱵᱞᱚᱜ ᱨᱮ, ᱟᱯᱮ ᱟᱹᱰᱤ ᱨᱟᱹᱥᱠᱟᱹ ᱯᱮ ᱧᱟᱢᱟ᱾ নেতারা মালতীকে জলাঞ্জলি করল। ভোগা নাপিতের হরতাল। কোণঠাসা হয়ে মালতীর বাবা, মেয়ের সঙ্গে ঝগড়া। ᱚᱥᱚᱝᱠᱷᱚ ᱫᱷᱚᱱᱱᱚᱵᱟᱫ᱾ ᱟᱯ ᱚᱰᱚᱠ ᱛᱚᱨᱟ ᱵᱟᱹᱭᱦᱟᱹᱲ ᱨᱮᱭᱟᱜ ᱟᱲᱮ ᱨᱮ ᱛᱤᱸᱜᱩ ᱠᱟᱛᱮ ᱧᱮᱞᱟ ᱛᱩᱢᱵᱩᱫ ᱢᱮᱱᱟᱭ ᱦᱚᱯᱚᱱ ᱠᱚ᱾ ᱦᱟᱹᱨᱭᱟᱹᱲ ᱜᱟᱵᱟᱣ ᱯᱷᱟᱹᱠᱲᱟᱹ ᱨᱮ ᱦᱚᱭᱟᱜ ᱠᱮᱨᱟᱱ᱾ ᱥᱟᱦᱮ ᱠᱚᱭᱚᱜ ᱟᱠᱟᱫᱟ ᱤᱧ ᱥᱮᱫ᱾ ᱟᱨ ᱤᱧ ᱫᱚ ᱦᱩᱫᱤᱥ ᱵᱟᱲᱟ ᱛᱮᱜᱮ ᱩᱰᱟᱹᱣ ᱜᱚᱫ ᱮᱱᱟᱭ ᱩᱱᱤ ᱯᱳᱸᱰ ᱠᱚ᱾ ᱵᱟᱹᱭᱦᱟᱹᱲ ᱨᱮ ᱩᱱ ᱫᱚ ᱦᱳᱲᱳ ᱜᱟᱹᱪᱷᱤ ᱧᱮᱞᱛᱮ ᱛᱤᱸᱜᱩᱭᱮᱱᱟ ᱢᱤᱫ ᱰᱚᱸᱰᱮᱠ᱾ নমস্কার। একটা ছোট্ট বাংলা কবিতা। পাগল ডানা। শীতবেলার ঋজুতায় কালো মেঘ চুমু খেয়ে বলে, যা উড়ে যা। অমনি উড়ান দিল পাখিটা, চোখে যেন সবই ছোট লাগে তার। ডানার ঝাপটানোর শব্দে জেগে ওঠে কলকাতার যিশু। আকাশে এখনো বাতাসের বাড়ন্ত, তাই বলে শিশুটি আর হাত মুঠো করে থাকে না। চোখ আছে তার শুধুই পাখির দিকে, শুধু সময়ের অপেক্ষা। নমস্কার। ᱫᱟᱜ ᱡᱟᱹᱲᱤᱧ ᱟᱬᱜᱚᱭᱟ, ᱥᱤᱛᱩᱝᱟᱹᱧ᱾ ᱜᱩᱞᱟᱹᱪ ᱵᱟᱦᱟ ᱫᱟᱨᱮᱭ ᱢᱮᱱ ᱞᱮᱫᱟ, ᱥᱩᱫ ᱨᱮ ᱞᱟᱹᱜᱤᱫ ᱢᱤᱫ ᱴᱩᱥᱟᱹ ᱵᱟᱦᱟᱧ ᱪᱟᱞᱟ᱾ ᱤᱧ ᱫᱚ ᱢᱮᱱᱠᱷᱟᱱ ᱪᱮᱫ ᱦᱚᱸ ᱵᱟᱹᱧ ᱠᱚᱭ ᱟᱠᱟᱫᱟ᱾ ᱮᱠᱷᱮᱱᱤᱧ ᱠᱚᱭ ᱟᱠᱟᱫᱟ ᱜᱚᱡ ᱛᱚᱯᱟ ᱠᱷᱚᱱ ᱢᱤᱫ ᱟᱸᱡᱽᱞᱮ ᱦᱟᱥᱟ᱾ ᱚᱨᱛᱷᱟᱛ ᱡᱟᱦᱟᱸ ᱨᱮᱜᱮᱧ ᱪᱟᱞᱟᱜ, ᱡᱟᱦᱟᱱᱟᱜ ᱵᱟᱝ ᱡᱟᱦᱟᱱᱟᱜ ᱨᱟᱯᱟᱜᱚᱜ ᱨᱮᱱᱟᱜ ᱥᱚᱧ ᱧᱟᱢᱟ᱾ ᱥᱚ ᱫᱚ ᱫᱤᱱᱟᱹᱢ ᱫᱤᱱ ᱵᱟᱹᱲᱛᱤ ᱠᱷᱚᱱ ᱵᱟᱹᱲᱛᱤ ᱤᱫᱤᱜ ᱠᱟᱱᱟ᱾ ᱚᱲᱟᱜ ᱵᱟᱝ ᱩᱨᱩᱢ ᱠᱚᱠᱚ ᱟᱯᱱᱟᱨ ᱮᱱᱟ, ᱟᱯᱱᱟᱨ ᱠᱚ ᱥᱟᱺᱜᱤᱧ ᱮᱱᱟ, ᱢᱤᱫ ᱢᱤᱫ ᱛᱮ ᱥᱟᱱᱟᱢ ᱠᱚ ᱥᱟᱦᱟ ᱥᱟᱺᱜᱤᱧ ᱮᱱᱟ᱾ ᱛᱮᱦᱮᱧ ᱱᱚᱣᱟ ᱵᱮᱲᱟ ᱨᱮ ᱩᱱᱠᱩ ᱵᱚᱱ ᱩᱭᱦᱟᱹᱨ ᱠᱚᱣᱟ᱾ ᱢᱚᱱ ᱚᱱᱛᱚᱨ ᱨᱮ ᱫᱩᱲᱩᱵ ᱠᱤᱫᱤᱧ ᱡᱟᱹᱯᱤᱫ ᱞᱟᱜᱟ ᱦᱚᱲ᱾ ᱠᱟᱱᱟ ᱠᱟᱱᱟ ᱪᱟᱪᱚ ᱫᱤᱫᱤ, ᱪᱟᱪᱚ ᱯᱟᱯᱟ ᱫᱤᱫᱤ, ᱟᱭᱢᱟ ᱠᱟᱹᱢᱤ ᱛᱟᱦᱮᱱ ᱨᱮᱦᱚᱸ ᱵᱟᱭ ᱫᱚᱦᱚ ᱫᱤᱫᱤ᱾ পড়তে আসে, তারা দীর্ঘদিন সাধারণ পরিবারের সন্তান, তবু তারা বই খাতা সঙ্গে করে আর দোসরা সহপাঠী ᱞᱤᱸᱡᱤᱱ ᱡᱷᱟᱨᱱᱟ ᱫᱟᱜ ᱨᱮᱦᱚᱸ ᱟᱢᱤᱧ ᱯᱟᱱᱛᱮ ᱠᱮᱫ ᱢᱮᱭᱟ᱾ ᱢᱚᱱᱫᱤᱨ, ᱢᱚᱥᱡᱤᱫ, ᱜᱤᱨᱡᱟ, ᱡᱟᱦᱮᱨ ᱜᱟᱲ ᱨᱮ ᱟᱢᱤᱧ ᱯᱟᱱᱛᱮ ᱠᱮᱫ ᱢᱮᱭᱟ᱾ ᱱᱚᱰᱮ ᱟᱨ ᱢᱤᱫᱴᱟᱝ ᱚᱱᱚᱬᱦᱮ ᱵᱚᱱ ᱧᱟᱢ ᱠᱟᱫᱮᱭᱟ ᱟᱨ ᱠᱩᱞᱦᱤ ᱫᱷᱩᱲᱤ ᱨᱮᱱ ᱥᱟᱯᱲᱟᱣᱤᱡ ᱢᱟᱱᱚᱛᱟᱱ ᱦᱚᱨᱚᱞᱟᱞ ᱢᱩᱨᱢᱩ᱾ ᱦᱚᱨᱚᱞᱟᱞ ᱫᱟ, ᱱᱚᱰᱮ ᱚᱱᱚᱬᱦᱮ ᱯᱟᱲᱦᱟᱣ ᱨᱮ ᱥᱮᱞᱮᱫ ᱠᱟᱛᱮ ᱚᱠᱟ ᱞᱮᱠᱟᱢ ᱟᱹᱭᱠᱟᱹᱣ ᱮᱫᱟ? ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱨᱟᱹᱥᱠᱟᱹᱧ ᱵᱩᱡᱷᱟᱹᱣ ᱠᱮᱫᱟ ᱱᱤᱭᱟᱹ ᱠᱷᱟᱹᱛᱤᱨ ᱛᱮ ᱡᱮ ᱱᱚᱜᱼᱚ ᱱᱚᱝᱠᱟ ᱢᱤᱫᱴᱤᱡ, ᱱᱚᱣᱟ ᱯᱩᱨᱩᱞᱤᱭᱟᱹ ᱪᱮᱫ ᱠᱚ ᱢᱮᱛᱟᱜ ᱠᱟᱱᱟ? ᱦᱚᱨᱤᱯᱚᱫ ᱥᱟᱦᱤᱛᱛᱚ ᱢᱚᱱᱫᱤᱨ᱾ ᱦᱮᱸ, ᱦᱚᱨᱤᱯᱚᱫᱚ ᱥᱟᱦᱤᱛᱛᱚ ᱢᱚᱱᱫᱤᱨ ᱨᱮ ᱟᱹᱰᱤ ᱱᱟᱯᱟᱭ ᱛᱮ ᱠᱚᱵᱤᱛᱟ ᱮᱠᱟᱰᱮᱢᱤ ᱯᱟᱦᱴᱟ ᱠᱷᱚᱱ ᱱᱟᱯᱟᱭ ᱛᱮᱠᱚ ᱥᱟᱯᱲᱟᱣ ᱟᱠᱟᱫᱟ᱾ ᱟᱪᱪᱷᱟ᱾ ᱠᱚᱵᱤᱛᱟ, ᱮᱱᱛᱮᱫ ᱚᱱᱚᱬᱦᱮ ᱯᱟᱲᱦᱟᱣ ᱨᱮᱱᱟᱜ ᱢᱤᱫᱴᱤᱡ ᱵᱷᱟᱹᱜᱤ ᱢᱤᱫᱴᱤᱡ ᱠᱚ ᱥᱟᱯᱲᱟᱣ ᱟᱠᱟᱫᱟ᱾ ᱟᱹᱰᱤ ᱨᱟᱹᱥᱠᱟᱹᱧ ᱵᱩᱡᱷᱟᱹᱣ ᱠᱮᱫᱟ ᱟᱹᱞᱤᱧ ᱦᱚᱸ ᱱᱚᱰᱮ ᱫᱟᱣ ᱤᱧ ᱧᱟᱢ ᱠᱮᱫ ᱛᱮ᱾ ᱟᱨ ᱢᱤᱫᱴᱮᱱ ᱠᱟᱛᱷᱟᱧ ᱞᱟᱹᱭ ᱟᱯᱮ ᱜᱮ, ᱦᱚᱨᱚᱞ ᱫᱟ ᱫᱚ ᱢᱤᱫᱴᱟᱝ ᱟᱹᱰᱤ ᱧᱩᱛᱩᱢᱟᱱ ᱯᱟᱛᱷᱟᱢ, ᱢᱮᱱᱫᱚ ᱜᱤᱫᱽᱨᱟᱹ ᱠᱚ ᱞᱟᱹᱜᱤᱫ ᱥᱟᱶᱦᱮᱫ ᱯᱟᱛᱷᱟᱢᱮ ᱩᱪᱷᱟᱹᱱ ᱤᱫᱤᱭᱮᱫ ᱛᱟᱵᱚᱱᱟ, ᱚᱱᱟᱨᱮ ᱥᱟᱯᱲᱟᱣᱤᱡ ᱦᱚᱸ ᱠᱟᱱᱟᱭ ᱠᱩᱞᱦᱤ ᱫᱷᱩᱲᱤ᱾ ᱦᱚᱨᱚᱞ ᱫᱟ, ᱞᱟᱹᱭ ᱢᱮ, ᱱᱚᱣᱟ ᱯᱟᱛᱷᱟᱢ ᱛᱤᱥ ᱠᱚᱛᱮ ᱩᱪᱷᱟᱹᱱᱚᱜ ᱠᱟᱱ ᱛᱟᱵᱚᱱᱟ ᱦᱟᱸᱜ? ᱩᱪᱷᱟᱹᱱᱚᱜ ᱠᱟᱱᱟ ᱦᱟᱸᱜ, ᱱᱚᱜᱼᱚᱭ ᱱᱤᱛᱚᱜ ᱯᱨᱮᱥ ᱨᱮ ᱮᱢ ᱦᱩᱭ ᱠᱟᱱᱟ᱾ ᱚᱸᱰᱮ ᱠᱷᱚᱡ ᱚᱰᱚᱠ ᱞᱮᱱᱠᱷᱟᱡ ᱜᱮ ᱱᱟᱦᱟᱜ ᱥᱟᱱᱟᱢ ᱠᱚᱴᱷᱮᱡ ᱥᱮᱴᱮᱨᱚᱜ ᱛᱟᱵᱚᱱᱟ᱾ ᱢᱤᱫᱴᱟᱝ ᱠᱟᱛᱷᱟ ᱡᱮ ᱱᱤᱛ ᱚᱠᱛᱮ ᱥᱟᱱᱛᱟᱲᱤ ᱥᱟᱶᱦᱮᱫ ᱵᱟᱠᱷᱳᱞ ᱨᱮ ᱢᱤᱫᱴᱟᱝ ᱥᱩᱢᱩᱝ ᱜᱮ ᱜᱤᱫᱽᱨᱟᱹ ᱠᱚ ᱞᱟᱹᱜᱤᱫ ᱥᱟᱶᱦᱮᱫ ᱯᱟᱛᱷᱟᱢ ᱢᱮᱱᱟᱜᱼᱟ, ᱚᱱᱟ ᱫᱚ ᱦᱩᱭᱩᱜ ᱠᱟᱱᱟ ᱠᱩᱞᱦᱤ ᱫᱷᱩᱲᱤ᱾ ᱟᱨ ᱚᱱᱟ ᱠᱩᱞᱦᱤ ᱫᱷᱩᱲᱤ ᱯᱟᱛᱷᱟᱢ ᱨᱮᱱ ᱜᱮ ᱥᱟᱯᱲᱟᱣᱤᱡ ᱫᱚ ᱠᱟᱱᱟ ᱟᱵᱚᱨᱮᱱ ᱱᱩᱭ ᱦᱚᱨᱚᱞᱟᱞ ᱫᱟ᱾ ᱟᱹᱰᱤ ᱟᱹᱰᱤ ᱥᱟᱨᱦᱟᱣ, ᱱᱚᱝᱠᱟᱱ ᱢᱤᱫᱴᱟᱝ ᱜᱚᱱᱚᱝᱟᱱ ᱠᱟᱹᱢᱤ ᱨᱮ ᱡᱚᱲᱟᱣ ᱢᱮᱱᱟᱭ ᱛᱟᱵᱚᱱᱟ, ᱜᱤᱫᱽᱨᱟᱹ ᱥᱟᱶᱦᱮᱫ ᱨᱮ ᱦᱟᱨᱟ ᱵᱩᱨᱩ ᱞᱟᱹᱜᱤᱫ ᱜᱚᱲᱚᱭ ᱮᱢᱚᱜ ᱠᱟᱱ ᱛᱟᱵᱚᱱᱟ᱾ ᱟᱹᱰᱤ ᱟᱹᱰᱤ ᱥᱟᱨᱦᱟᱣ ᱦᱚᱨᱚᱞᱟᱞ ᱫᱟ᱾ ᱦᱳᱭ, ᱟᱹᱰᱤ ᱥᱟᱨᱦᱟᱣ ᱨᱮᱱᱟᱜ ᱠᱟᱛᱷᱟ ᱜᱮ, ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱱᱤᱭᱟᱹ ᱠᱟᱨᱚᱱ ᱛᱮ ᱤᱧ ᱦᱚᱸ ᱨᱟᱹᱥᱠᱟᱹᱧ ᱵᱩᱡᱷᱟᱹᱣ ᱠᱮᱫᱟ ᱡᱮ ᱱᱚᱣᱟ ᱜᱤᱫᱟᱹᱨ ᱠᱚᱣᱟᱜ ᱯᱟᱛᱷᱟᱢ ᱠᱚ ᱱᱚᱝᱠᱟ ᱵᱟᱝ ᱩᱪᱷᱟᱹᱱ ᱵᱟᱲᱟ ᱟᱠᱟᱱ ᱛᱮ, ᱟᱫᱚ ᱤᱧ ᱦᱚᱸ ᱱᱚᱣᱟ ᱨᱮ ᱟᱹᱰᱤ ᱡᱳᱨᱤᱧ ᱢᱚᱱᱮᱧ ᱠᱩᱨᱩᱢᱩᱴᱩ ᱠᱮᱫᱟ ᱡᱟᱛᱮ ᱜᱤᱫᱟᱹᱨ ᱠᱚ ᱟᱨᱚ ᱞᱟᱦᱟ ᱥᱮᱫ ᱵᱚᱱ ᱤᱫᱤ ᱫᱟᱲᱮᱭᱟᱠᱚ ᱢᱟ, ᱡᱟᱛᱮ ᱱᱚᱣᱟ ᱥᱟᱶᱦᱮᱫ ᱨᱮ, ᱥᱟᱶᱦᱮᱫ ᱵᱟᱜᱟᱣᱟᱱ ᱨᱮ ᱟᱵᱚ ᱵᱚᱱ ᱥᱮᱞᱮᱫ ᱫᱟᱲᱮᱭᱟᱠᱚ ᱢᱟ᱾ ᱚᱱᱟ ᱠᱷᱟᱹᱛᱤᱨ ᱛᱮ ᱤᱧ ᱟᱹᱰᱤ ᱡᱳᱨᱤᱧ ᱠᱩᱨᱩᱢᱩᱴᱩ ᱠᱮᱫᱟ᱾ ᱟᱨ ᱟᱯᱮ ᱠᱚ ᱱᱚᱜᱼᱚ ᱱᱚᱝᱠᱟ ᱟᱨᱚ ᱥᱟᱶᱦᱮᱫ ᱢᱟᱰᱮᱨ ᱨᱮᱱ ᱟᱨᱚ ᱥᱚᱫᱚᱥᱥᱚ ᱢᱮᱱᱟᱜ ᱟᱠᱟᱫ ᱠᱚ ᱛᱟᱵᱚᱱᱟ, ᱟᱯᱮ ᱠᱚᱣᱟᱜ ᱜᱚᱲᱚ ᱠᱚ ᱧᱟᱢ ᱠᱟᱛᱮᱫ ᱟᱨ ᱟᱯᱮ ᱠᱚ ᱟᱨᱚ ᱡᱟᱦᱟᱸ ᱛᱤᱱᱟᱹᱜ ᱥᱟᱶᱦᱮᱫ ᱫᱚᱨᱚᱫᱤᱭᱟᱹ ᱠᱚ ᱢᱮᱱᱟᱜ ᱟᱠᱟᱫ ᱠᱚ ᱛᱟᱵᱚᱱᱟ, ᱚᱱᱠᱟ ᱯᱟᱯᱟᱲᱦᱟᱣ ᱠᱚ ᱢᱮᱱᱟᱜ ᱟᱠᱟᱫ ᱠᱚᱣᱟ, ᱩᱱᱠᱩ ᱠᱚ ᱦᱚᱛᱮᱡ ᱛᱮ ᱟᱨᱚ ᱤᱧᱦᱚᱸ ᱞᱟᱦᱟ ᱪᱟᱞᱟᱜ ᱨᱮᱱᱟᱜ ᱢᱤᱫᱴᱤᱡ ᱨᱤᱠᱤᱲᱤᱧ ᱨᱤᱧ ᱪᱷᱩᱴᱟᱹᱣ ᱠᱟᱱᱟ ᱮᱱᱛᱮ᱾ ᱦᱮᱸ, ᱥᱟᱹᱜᱩᱱ ᱛᱷᱩᱢ ᱛᱟᱦᱮᱱᱟ ᱟᱨ ᱥᱟᱨᱦᱟᱣ᱾ ᱡᱚᱦᱟᱨ ᱜᱮ᱾